ᱡᱚᱛᱚ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ ᱟᱹᱞᱤᱧ ᱯᱟᱥᱴᱟ ᱥᱮᱫ ᱠᱷᱚᱱ᱾ ᱟᱨ ᱛᱮᱦᱮᱧ ᱢᱟ ᱱᱟᱦᱟᱜ ᱜᱚᱢᱦᱟ ᱯᱚᱨᱚᱵᱽ ᱠᱟᱱᱟ, ᱟᱨ ᱟᱵᱚ ᱠᱚᱣᱟᱜ ᱫᱚ, ᱟᱹᱫᱤᱵᱟᱹᱥᱤ ᱠᱚᱣᱟᱜ ᱫᱚ ᱱᱟᱦᱟᱜ ᱜᱚᱢᱦᱟ ᱯᱚᱨᱚᱵᱽ, ᱟᱨ ᱪᱷᱟᱹᱛᱤᱠ ᱠᱚᱣᱟᱜ ᱫᱚ ᱨᱟᱹᱠᱷᱤ ᱯᱚᱨᱚᱵᱽ ᱛᱟᱠᱚ᱾ ᱟᱫᱚ ᱚᱱᱟ ᱜᱮ ᱱᱟᱦᱟᱜ ᱤᱧ ᱫᱮᱠᱷᱟᱣ ᱧᱚᱜ ᱟᱵᱚᱱᱟ, ᱥᱟᱱᱛᱟᱲ ᱠᱚᱣᱟᱜ ᱟᱨ ᱵᱟᱝ ᱟᱵᱚ ᱠᱚᱣᱟᱜ ᱫᱚ ᱱᱟᱦᱟᱜ ᱪᱮᱫ ᱞᱮᱠᱟᱱᱟᱜ ᱨᱟᱹᱠᱷᱤ ᱵᱚᱱ ᱛᱚᱞᱮᱜᱼᱟ ᱟᱨ ᱪᱷᱟᱹᱛᱤᱠ ᱠᱚᱣᱟᱜ ᱫᱚ ᱪᱮᱫ ᱞᱮᱠᱟᱱᱟᱜ ᱨᱟᱹᱠᱷᱤ, ᱚᱱᱟ ᱜᱮ ᱛᱮᱦᱮᱧᱟᱜ ᱵᱞᱚᱜ ᱨᱮᱫᱚ ᱱᱟᱦᱟᱜ ᱵᱚᱱ ᱧᱮᱞᱟ᱾ ᱟᱨ ᱚᱱᱟ ᱥᱟᱶᱛᱮ ᱛᱮᱦᱮᱧ ᱱᱟᱦᱟᱜ ᱡᱟᱦᱟᱱᱟᱜ, ᱚᱱᱟ ᱫᱚ ᱵᱞᱚᱜ ᱫᱚ ᱱᱟᱦᱟᱜ ᱚᱱᱟ ᱫᱚ ᱟᱞᱟᱜᱽ ᱛᱮ ᱦᱤᱡᱩᱜᱼᱟ᱾ ᱛᱚ ᱚᱱᱟ ᱫᱚ ᱱᱟᱦᱟᱜ ᱪᱟᱹᱲᱤ ᱚᱲᱟᱜ ᱨᱮᱱᱟᱜ ᱡᱟᱦᱟᱸ ᱵᱚ ᱨᱩᱢᱩᱜᱼᱟ ᱱᱟᱦᱟᱜ ᱵᱚᱱ, ᱛᱚ ᱚᱱᱟ ᱫᱚ ᱱᱟᱦᱟᱜ ᱟᱞᱟᱜᱽ ᱛᱮ ᱵᱞᱚᱜ ᱦᱤᱡᱩᱜᱼᱟ᱾ ᱱᱤᱛᱚᱜ ᱫᱚ ᱱᱟᱦᱟᱜ ᱠᱷᱟᱹᱞᱤ ᱨᱟᱹᱠᱷᱤ ᱛᱚᱞ ᱵᱚᱱ ᱧᱮᱞᱟ᱾ ᱟᱨ ᱨᱟᱹᱠᱷᱤ ᱫᱚ ᱱᱟᱦᱟᱜ ᱚᱱᱠᱟ ᱫᱚ ᱦᱚᱞᱟ ᱨᱮᱜᱮ ᱱᱟᱦᱟᱜ ᱡᱟᱦᱟᱸ ᱛᱤᱱᱟᱹᱜ ᱜᱮ ᱨᱟᱱ ᱢᱩᱨᱜᱟᱹᱱ ᱠᱚ ᱛᱟᱦᱮᱸ ᱞᱮᱱᱟ, ᱚᱱᱟ ᱠᱚᱫᱚ ᱦᱚᱞᱟ ᱧᱤᱫᱟᱹ ᱨᱮᱜᱮ ᱱᱟᱦᱟᱜ ᱵᱚᱱ ᱧᱟᱢ ᱟᱹᱜᱩ ᱟᱠᱟᱫᱼᱟ᱾ ᱱᱤᱛᱚᱜ ᱫᱚ ᱱᱟᱦᱟᱜ ᱠᱷᱟᱹᱞᱤ ᱵᱤᱱ ᱫᱟᱹᱛᱟᱹᱱᱤ ᱠᱟᱛᱮᱫ ᱱᱟᱦᱟᱜ ᱵᱮᱱᱟᱣ ᱟᱵᱚᱱ ᱟᱨ ᱵᱚᱱ ᱛᱚᱞ ᱠᱚᱣᱟ᱾ ᱟᱨ ᱛᱚᱞ ᱦᱚᱸ ᱱᱟᱦᱟᱜ ᱚᱱᱟ ᱫᱚ ᱱᱚᱝᱠᱟ ᱛᱚᱞ ᱦᱩᱭᱩᱜᱼᱟ, ᱢᱤᱫ ᱥᱟᱛᱟᱦᱮᱫ ᱛᱮᱜᱮ ᱱᱟᱦᱟᱜ ᱛᱚᱞ ᱦᱩᱭᱩᱜᱼᱟ᱾ ᱫᱮᱞᱟ ᱵᱚᱱ ᱪᱟᱞᱟᱣ ᱞᱮᱱ ᱜᱮ, ᱧᱮᱞᱟᱵᱚᱱ ᱪᱮᱫ ᱞᱮᱠᱟᱱ ᱨᱟᱹᱠᱷᱤ ᱛᱟᱵᱚᱱ ᱟᱵᱚᱣᱟᱜ᱾ ᱟᱨ ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱡᱚᱛᱚ ᱠᱚᱜᱮ ᱫᱷᱤᱱᱟᱹᱝ ᱵᱟᱠᱷᱨᱟ ᱱᱮᱣᱛᱟ ᱛᱟᱦᱮᱱ ᱠᱟᱱᱟ, ᱥᱮᱴᱮᱨᱚᱜ ᱢᱟᱵᱚᱱ᱾ ᱟᱨ ᱪᱮᱫ ᱞᱮᱠᱟ ᱟᱵᱚ ᱨᱩᱢᱮᱫ ᱠᱚᱣᱟ ᱵᱚᱱ ᱵᱚᱸᱜᱟ ᱠᱚ ᱪᱟᱹᱲᱤ ᱚᱲᱟᱜ ᱨᱮ ᱱᱟᱦᱟᱜ, ᱚᱱᱟ ᱠᱚᱵᱚᱱ ᱧᱮᱞ ᱤᱫᱤ ᱢᱟ᱾ ᱟᱨ ᱚᱱᱠᱟ ᱢᱟ ᱱᱟᱦᱟᱜ ᱱᱤᱛᱚᱜ ᱢᱟ ᱠᱤᱪᱷᱤ ᱟᱹᱰᱤ ᱠᱚᱢ ᱡᱟᱭᱜᱟ ᱨᱮ ᱱᱚᱝᱠᱟᱱᱟᱜ ᱧᱮᱞᱚᱜᱚᱜ ᱠᱟᱱᱟ ᱡᱮ ᱪᱟᱹᱲᱤ ᱚᱲᱟᱜ ᱠᱚ ᱫᱩᱲᱩᱵᱮᱜᱼᱟ ᱢᱮᱱᱛᱮ ᱟᱹᱰᱤ ᱠᱚᱢ ᱡᱟᱭᱜᱟ ᱨᱮ ᱧᱮᱞᱚᱜ ᱠᱟᱱᱟ᱾ ᱟᱫᱚ ᱱᱟᱦᱟᱜ ᱟᱵᱚ ᱫᱚ ᱱᱚᱣᱟ ᱤᱫᱤ ᱛᱮ ᱱᱟᱦᱟᱜ ᱵᱚᱱ ᱵᱮᱱᱟᱣ ᱨᱩᱣᱟᱹᱲ ᱟᱠᱟᱫᱼᱟ᱾ ᱡᱟᱦᱟᱸ ᱛᱤᱱᱟᱹᱜ ᱜᱮ ᱱᱤᱛᱚᱜ ᱠᱚᱲᱟ ᱦᱚᱲ ᱠᱚ ᱟᱵᱚ ᱞᱮᱠᱟᱱ ᱠᱚ ᱟᱨ ᱵᱟᱝ ᱜᱤᱫᱽᱨᱟᱹ ᱯᱤᱫᱽᱨᱟᱹ ᱠᱚ ᱢᱮᱱᱟᱜ ᱟᱠᱟᱫ ᱠᱚ, ᱠᱤᱪᱷᱩ ᱦᱩᱰᱤᱧ ᱢᱟᱨᱟᱝ ᱠᱚ, ᱟᱹᱰᱤᱜᱟᱱ ᱡᱟᱭᱜᱟ ᱨᱮᱱᱟᱜ ᱵᱟᱠᱷᱮᱬ ᱠᱚ ᱵᱟᱵᱚᱱ ᱪᱮᱫ ᱟᱠᱟᱫᱼᱟ ᱟᱨ ᱨᱩᱢᱩᱜ ᱦᱚᱸ ᱱᱟᱦᱟᱜ ᱵᱟᱵᱚᱱ ᱪᱮᱫ ᱟᱠᱟᱫᱼᱟ᱾ ᱚᱱᱟ ᱤᱫᱤ ᱛᱮ ᱱᱟᱦᱟᱜ ᱱᱚᱣᱟ ᱪᱟᱹᱲᱤ ᱚᱲᱟᱜ ᱫᱚ ᱱᱟᱦᱟᱜ ᱵᱚᱱ ᱵᱟᱹᱭᱥᱟᱹᱣ ᱟᱠᱟᱫᱼᱟ᱾ ᱟᱨ ᱨᱟᱹᱠᱷᱤ ᱧᱮᱞ ᱥᱮᱫ ᱠᱷᱚᱱ ᱜᱮᱵᱚᱱ ᱮᱦᱚᱵᱟ᱾ ᱨᱩᱢᱩᱜᱟᱜ ᱵᱷᱤᱰᱤᱭᱳ ᱫᱚ ᱱᱟᱦᱟᱜ ᱚᱱᱟ ᱫᱚ ᱟᱞᱟᱜᱽ ᱛᱮ ᱦᱤᱡᱩᱜᱼᱟ, ᱟᱨ ᱚᱱᱟ ᱨᱮᱫᱚ ᱱᱟᱦᱟᱜ ᱵᱷᱚᱭᱮᱥ ᱫᱚ ᱠᱷᱟᱹᱞᱤ ᱵᱷᱚᱭᱮᱥ ᱜᱮ ᱱᱟᱦᱟᱜ ᱮᱢᱚᱜᱚᱜᱼᱟ, ᱟᱨ ᱥᱮᱨᱮᱧ ᱠᱚᱫᱚ ᱱᱟᱦᱟᱜ ᱵᱟᱭ ᱟᱸᱡᱚᱢᱚᱜᱼᱟ᱾ ᱪᱤᱠᱟᱹᱛᱮ ᱥᱮᱨᱮᱧ ᱟᱸᱡᱚᱢ ᱞᱮᱠᱷᱟᱱ ᱵᱮᱥ ᱵᱟᱝ, ᱟᱵᱚᱣᱟᱜ ᱵᱟᱠᱷᱮᱬ ᱠᱚ ᱦᱚᱲ ᱠᱚ ᱪᱮᱫᱚᱜᱼᱟ᱾ ᱛᱚᱵᱮ ᱫᱮᱞᱟ ᱵᱚᱱ ᱧᱮᱞ ᱞᱮᱜᱮ ᱪᱮᱫ ᱞᱮᱠᱟᱱ ᱨᱟᱹᱠᱷᱤ ᱟᱵᱚ ᱟᱹᱫᱤᱵᱟᱹᱥᱤ ᱠᱚᱣᱟᱜ ᱟᱨ ᱵᱟᱝ ᱟᱵᱚᱣᱟᱜ᱾ ᱪᱚᱞᱚ, ᱟᱹᱵᱤᱱ ᱦᱤᱡᱩᱜ ᱵᱤᱱ᱾ ᱨᱟᱹᱥᱠᱟᱹ᱾ ᱫᱮᱞᱟ ᱦᱤᱡᱩᱜ ᱢᱮ᱾ ᱫᱩᱫᱩ, ᱪᱟᱞᱟᱜ ᱢᱮ᱾ ᱜᱷᱟᱣ ᱫᱚ ᱵᱟᱝ ᱠᱟᱱᱟ, ᱥᱞᱟᱭᱤᱰ ᱜᱷᱟᱣ᱾ ᱵᱟᱭᱟ᱾ ᱞᱚᱜᱚᱱ ᱞᱚᱜᱚᱱ ᱟᱵᱮᱱᱟᱜ ᱯᱮ᱾ ᱦᱮᱸ? ᱵᱟᱝ ᱠᱩᱥᱤᱭᱟᱜ᱾ ᱪᱟᱵᱟᱭᱮᱱᱟ ᱠᱟᱱᱟ᱾ ᱛᱤᱥ? ᱛᱤᱱ ᱡᱚᱦᱚᱜ? ᱚᱠᱟ ᱦᱤᱞᱳᱜ? ᱟᱨ ᱛᱤᱱᱟᱹᱜ ᱵᱷᱤᱲ ᱠᱚ ᱛᱚᱞ ᱠᱚᱣᱟ ᱠᱚ, ᱛᱤᱱᱟᱹᱜ ᱛᱚᱞ ᱦᱩᱭ ᱠᱚᱣᱟ ᱠᱚ? ᱟᱢ ᱪᱟᱞᱟᱜ ᱛᱤᱱ ᱵᱚᱞᱟ᱾ ᱟᱨ ᱭᱟ, ᱩᱱᱠᱩ ᱥᱤᱨᱟᱹ ᱵᱩᱰᱟᱹ ᱠᱟᱛᱮ ᱠᱚ ᱵᱩᱡᱷᱟᱹᱣ ᱫᱟᱲᱮᱭᱟᱜᱼᱟ᱾ ᱠᱮᱢᱮᱨᱟ ᱟᱹᱞᱤᱧ ᱦᱚᱸ ᱵᱮᱥ ᱧᱚᱜ ᱜᱮ᱾ ᱮᱭ! ᱦᱤᱡᱩᱜ, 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 ᱵᱟᱵᱟ ᱫᱚ᱾ ᱢᱟᱱᱟ, ᱢᱟᱱᱟ, ᱢᱟᱱᱟ᱾ ᱢᱟᱱᱟ᱾ ᱟᱨ ᱜᱮᱨ ᱟᱞᱚᱢ ᱜᱮᱨ, ᱚᱱᱠᱟ ᱠᱟᱹᱴᱤᱡ ᱛᱚᱞᱮ ᱢᱮ᱾ ᱦᱩᱭᱮᱱᱟ ᱵᱟᱵᱟ᱾ ᱟᱹᱰᱤ ᱠᱮᱴᱮᱡ ᱟᱠᱚ᱾ ᱟᱢ ᱫᱚ ᱵᱟᱝ᱾ ᱛᱤ ᱨᱟᱠᱟᱵ ᱟᱢ ᱫᱚ᱾ ᱱᱩᱭ ᱵᱟ ᱨᱟᱹᱜᱤ᱾ ᱛᱚᱞᱚᱜ ᱢᱮ᱾ ᱵᱟᱝ, ᱟᱯᱮ ᱥᱟᱶ ᱞᱟᱹᱜᱤᱫ᱾ ᱟᱞᱮ ᱥᱟᱶ ᱪᱟ᱾ ᱦᱳᱭ᱾ ᱨᱟᱹᱠᱷᱤ ᱛᱚᱞ ᱥᱮᱫ ᱠᱷᱚᱱ ᱫᱚ ᱱᱟᱜ ᱵᱚᱱ ᱦᱮᱡ ᱮᱱᱟ, ᱵᱟᱹᱦᱩ ᱱᱚᱛᱮ ᱨᱮ ᱠᱟᱹᱢᱤᱭᱮᱫ ᱛᱟᱵᱚᱱ᱾ ᱥᱟᱯᱷᱟ ᱵᱟᱲᱟ ᱧᱚᱜ ᱠᱟᱜ ᱠᱟᱱᱟ ᱯᱟᱪᱮ, ᱫᱤᱱᱟᱹᱢ ᱯᱟᱪᱮ ᱯᱮᱲᱟ ᱠᱚ ᱦᱤᱡᱩᱜ ᱠᱟᱱ᱾ ᱦᱮᱸ? ᱜᱚᱢᱦᱟ ᱯᱚᱨᱚᱵᱽ ᱠᱟᱱ ᱛᱚ ᱯᱟᱪᱮᱫ ᱯᱮᱲᱟ ᱠᱚᱠᱚ ᱦᱤᱡᱩᱜᱼᱟ᱾ ᱨᱩᱢᱩᱜ ᱧᱮᱧᱮᱞ ᱪᱮ? ᱦᱮᱸ? ᱪᱮᱫ ᱠᱚ ᱟᱹᱜᱩ ᱨᱮᱱᱟᱜ ᱢᱮᱱᱟᱜᱼᱟ? ᱢᱟᱨᱠᱮᱴ ᱥᱮᱫ ᱪᱟᱞᱟᱣ ᱧᱚᱜ ᱦᱩᱭᱩᱜᱼᱟ ᱱᱤᱛᱚᱜ᱾ ᱪᱮᱫ ᱠᱚ? ᱪᱮᱫ ᱠᱚ ᱟᱹᱜᱩ ᱛᱚᱨᱟ ᱦᱩᱭᱩᱜᱼᱟ? ᱡᱤᱞ ᱠᱚᱢᱟ ᱟᱹᱜᱩ ᱠᱟᱱᱟ ᱯᱟᱞᱮ, ᱜᱮᱫ ᱠᱮᱫ ᱜᱮ ᱦᱩᱰᱤᱧ ᱵᱟᱹᱵᱩ ᱪᱮ? ᱦᱳᱭ᱾ ᱚᱱᱟ ᱠᱚᱫᱚ ᱜᱮᱫ ᱦᱩᱭ ᱟᱠᱟᱱᱟ᱾ ᱟᱨ ᱱᱤᱛᱚᱜ ᱫᱚ ᱵᱟᱹᱠᱤ ᱪᱮᱫ ᱠᱚ ᱱᱟᱦᱟᱜ ᱟᱨ ᱟᱹᱜᱩ ᱨᱮᱱᱟᱜ ᱢᱮᱱᱟᱜᱼᱟ? ᱯᱷᱳᱱ ᱟᱢ ᱫᱚ ᱱᱟᱦᱟᱜ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱟᱵᱚ ᱦᱚᱸ ᱱᱤᱛᱚᱜ ᱢᱟᱨᱠᱮᱴ ᱥᱮᱫ ᱵᱚᱱ ᱪᱟᱞᱟᱜ ᱠᱟᱱᱟ᱾ ᱟᱨ ᱢᱟ ᱛᱚᱵᱮ, ᱡᱚᱛᱚ ᱜᱮ ᱱᱮᱣᱛᱟ ᱛᱟᱦᱮᱸᱭᱮᱱᱟ, ᱥᱮᱴᱮᱨᱚᱜ ᱢᱟ᱾